ᱡᱚᱦᱟᱨ᱾ ᱛᱮᱦᱮᱧ 13ᱭ ᱱᱚᱵᱷᱮᱢᱵᱚᱨ 2022, ᱟᱹᱫᱤᱵᱟᱹᱥᱤ ᱡᱚᱱᱚᱠᱚᱞᱞᱟᱱ ᱠᱳᱚᱯᱟᱨᱮᱴᱤᱵᱷ ᱦᱟᱣᱩᱥᱤᱝ ᱥᱳᱥᱟᱭᱴᱤ, ᱵᱟᱸᱠᱲᱟ ᱫᱚᱠᱠᱷᱤᱱ ᱯᱚল্লী, ᱰᱳᱢᱡᱩᱨ, ᱦᱟᱣᱲᱟ, ᱳᱭᱮᱥᱴ ᱵᱮᱝᱜᱚᱞ ᱨᱮ ᱥᱮᱴᱮᱨ ᱦᱩᱭ ᱟᱠᱟᱱᱟ᱾ ᱛᱚ ᱱᱚᱰᱮ ᱯᱨᱟᱭ 26ᱴᱤ ᱯᱚᱨᱤᱵᱟᱨ ᱢᱮᱱᱟᱜ ᱠᱚᱣᱟ, ᱟᱹᱫᱤᱵᱟᱹᱥᱤ ᱯᱚᱨᱤᱵᱟᱨ, ᱥᱟᱱᱛᱟᱞ, ᱢᱩᱱᱰᱟᱹ, ᱩᱨᱟᱹᱝ, ᱵᱷᱩᱢᱤᱡᱽ, ᱟᱭᱢᱟ ᱟᱹᱫᱤᱵᱟᱹᱥᱤ ᱢᱮᱱᱟᱜ ᱠᱚᱣᱟ, ᱡᱟᱦᱟᱸᱭ ᱫᱚ ᱱᱚᱣᱟ ᱠᱳᱞᱠᱟᱛᱟ ᱢᱮᱜᱟ ᱥᱤᱴᱤ ᱥᱩᱨ ᱨᱮ ᱦᱟᱣᱲᱟ ᱥᱟᱵᱟᱨᱵᱟᱱ ᱮᱨᱤᱭᱟ ᱠᱟᱱᱟ᱾ ᱛᱚ ᱱᱚᱣᱟ ᱟᱹᱫᱤᱵᱟᱹᱥᱤ ᱦᱟᱣᱩᱥᱤᱝ ᱥᱳᱥᱟᱭᱴᱤ ᱨᱤᱱᱤᱡ ᱢᱟᱱᱚᱛᱟᱱ ᱱᱤᱛᱚᱜ ᱵᱚᱨᱛᱚᱢᱟᱱ ᱥᱮᱠᱨᱮᱴᱟᱨᱤ ᱢᱟᱦᱤᱱᱫᱤ ᱪᱚᱱᱫᱨᱚ ᱢᱩᱨᱢᱩ ᱧᱟᱢ ᱟᱠᱟᱫᱮᱭᱟ᱾ ᱩᱱᱤ ᱴᱷᱮᱱ ᱜᱮ ᱵᱟᱲᱟᱭ ᱟᱵᱚᱱ ᱡᱮ ᱱᱚᱣᱟ ᱥᱳᱥᱟᱭᱴᱤ ᱛᱤᱥ ᱟᱨ ᱪᱮᱫ ᱞᱮᱠᱟ ᱩᱭᱦᱟᱹᱨ ᱵᱷᱟᱵᱽᱱᱟ ᱠᱟᱛᱮ ᱠᱚ ᱛᱮᱭᱟᱨ ᱠᱮᱜᱼᱟ᱾ ᱤᱧᱟᱹᱜ ᱧᱩᱛᱩᱢ ᱫᱚ ᱢᱟᱦᱤᱱᱫᱤ ᱪᱚᱱᱫᱨᱚ ᱢᱩᱨᱢᱩ᱾ ᱤᱧ ᱫᱚ ᱱᱤᱛᱚᱜ ᱱᱚᱰᱮ ᱨᱮᱱ ᱵᱚᱨᱛᱚᱢᱟᱱ ᱥᱮᱠᱨᱮᱴᱟᱨᱤ ᱯᱚᱫᱽ ᱨᱮ ᱢᱤᱱᱟᱹᱧᱟ᱾ ᱱᱚᱣᱟ ᱟᱹᱫᱤᱵᱟᱹᱥᱤ ᱡᱚᱱᱚᱠᱚᱞᱞᱟᱱ ᱠᱳᱚᱯᱟᱨᱮᱴᱤᱵᱷ ᱦᱟᱣᱩᱥᱤᱝ ᱥᱳᱥᱟᱭᱴᱤ ᱫᱚ ᱟᱞᱮ ᱱᱚᱰᱮ 2004 ᱥᱟᱞ ᱨᱮᱞᱮ ᱩᱰᱷᱟᱣ ᱟᱠᱟᱫᱟ᱾ ᱱᱚᱰᱮ ᱪᱟᱹᱠᱨᱤ ᱨᱮ ᱛᱟᱦᱮᱸ ᱛᱟᱦᱮᱸ ᱛᱮᱜᱮ ᱱᱚᱣᱟ ᱥᱩᱨ ᱠᱚᱨᱮ ᱛᱟᱦᱮᱸ ᱨᱮᱱᱟᱜ ᱯᱚᱨᱤᱠᱚᱞᱯᱚᱱᱟ ᱦᱩᱭᱱᱟ᱾ ᱟᱵᱚ ᱥᱟᱱᱛᱟᱲ ᱵᱚᱭᱦᱟ ᱠᱚ ᱟᱹᱰᱤ ᱟᱹᱰᱤ ᱴᱟᱢᱩᱜ ᱠᱚ ᱛᱟᱦᱮᱸ ᱠᱟᱱᱟ ᱦᱟᱸᱰᱮ ᱱᱟᱰᱮ ᱵᱷᱟᱲᱟ ᱚᱲᱟᱜ ᱠᱚᱨᱮ ᱟᱨ ᱠᱚᱨᱮ᱾ ᱩᱱ ᱡᱚᱠᱷᱚᱱ ᱟᱞᱮ ᱞᱮ ᱯᱚᱨᱤᱠᱚᱞᱯᱚᱱᱟ ᱠᱮᱫᱟ, ᱡᱩᱫᱤ ᱥᱟᱱᱟᱢ ᱠᱚ ᱡᱩᱢᱤᱫ ᱠᱟᱛᱮᱫ ᱢᱤᱫᱴᱷᱮᱱ ᱡᱩᱫᱤ ᱦᱟᱣᱩᱥᱤᱝ ᱥᱳᱥᱟᱭᱴᱤ ᱵᱮᱱᱟᱣ ᱠᱟᱛᱮᱫ ᱡᱩᱫᱤ ᱚᱲᱟᱜ ᱵᱚᱱ ᱡᱩᱛᱟ, ᱛᱟᱦᱚᱞᱮ ᱠᱷᱟᱱ ᱫᱚ ᱟᱹᱰᱤ ᱜᱮ ᱱᱟᱯᱟᱭᱚᱜᱼᱟ᱾ ᱮᱵᱚᱝ ᱟᱵᱚ ᱱᱚᱰᱮ ᱡᱷᱟᱲᱠᱷᱚᱸᱰ, ᱵᱮᱝᱜᱚᱞ, ᱩᱲᱤᱥᱥᱟ, ᱥᱟᱱᱟᱢ ᱟᱹᱫᱤᱵᱟᱹᱥᱤ ᱠᱚ ᱟᱛᱮᱫ ᱡᱩᱫᱤ ᱢᱤᱫᱴᱟᱝ ᱦᱟᱣᱩᱥᱤᱝ ᱥᱳᱥᱟᱭᱴᱤ ᱵᱚᱱ ᱵᱮᱱᱟᱣᱟ᱾ ᱥᱮᱠᱨᱮᱴᱟᱨᱤ ᱵᱟᱹᱵᱩ, ᱟᱢᱮᱢ ᱞᱟᱹᱭ ᱠᱮᱫ ᱛᱟᱵᱚᱱᱟ ᱡᱮ ᱱᱚᱰᱮ ᱟᱯᱮ ᱛᱟᱦᱮᱸ ᱞᱟᱹᱜᱤᱫ ᱡᱟᱦᱟᱸ ᱥᱳᱥᱟᱭᱴᱤ ᱯᱮ ᱵᱮᱱᱟᱣ ᱠᱮᱜᱼᱟ, ᱦᱮᱸ᱾ ᱚᱱᱟ ᱵᱮᱜᱚᱨ ᱱᱚᱣᱟ ᱥᱳᱥᱟᱭᱴᱤ ᱨᱮ ᱟᱯᱮ ᱡᱟᱦᱟᱸ ᱯᱨᱚᱵᱷᱤᱡᱚᱱ ᱠᱚᱯᱮ ᱫᱚᱦᱚ ᱠᱮᱜᱼᱟ, ᱡᱟᱦᱟᱸ ᱫᱚ ᱠᱚᱢᱤᱭᱩᱱᱤᱴᱤ ᱦᱚᱞ ᱟᱨ ᱢᱤᱫᱴᱮᱱ ᱫᱚ ᱦᱩᱭᱩᱜ ᱠᱟᱱᱟ ᱜᱮᱥᱴ ᱦᱟᱣᱩᱥ᱾ ᱦᱮᱸ᱾ ᱛᱚ ᱱᱚᱣᱟ ᱨᱮᱱᱟᱜ ᱟᱯᱮᱭᱟᱜ ᱡᱚᱥ ᱫᱚ ᱪᱮᱫ? ᱟᱞᱮ ᱱᱚᱣᱟ ᱨᱮᱭᱟᱜ ᱠᱟᱛᱷᱟ ᱫᱚ ᱦᱩᱭᱩᱜ ᱠᱟᱱᱟ, ᱠᱚᱢᱤᱭᱩᱱᱤᱴᱤ ᱦᱚᱞ ᱫᱚ ᱟᱞᱮ ᱱᱚᱰᱮ ᱨᱮᱱ ᱡᱟᱦᱟᱸ ᱥᱳᱥᱟᱭᱴᱤ ᱨᱮᱱ ᱟᱵᱟᱥᱤᱠ ᱵᱨᱤᱱᱫᱚ ᱦᱮᱱᱟᱜ ᱠᱚᱣᱟ, ᱱᱩᱠᱩᱣᱟᱜ ᱦᱚᱸ ᱡᱮᱠᱳᱱᱳ ᱠᱟᱞᱪᱟᱨ ᱚᱱᱩᱥᱴᱷᱟᱱ, ᱡᱮᱠᱳᱱᱳ ᱚᱱᱩᱥᱴᱷᱟᱱ ᱱᱚᱣᱟ ᱠᱚ ᱟᱞᱮ ᱞᱮ ᱠᱚᱨᱟᱣ ᱫᱟᱲᱮᱭᱟᱜᱼᱟ᱾ ᱩᱯᱚᱨᱚᱱᱛᱩ ᱟᱨᱚ ᱡᱩᱫᱤ ᱫᱤᱥᱚᱢ ᱨᱮᱱ ᱡᱟᱦᱟᱸ ᱛᱤᱱᱟᱹᱜ ᱟᱹᱫᱤᱵᱟᱹᱥᱤ ᱵᱚᱭᱦᱟ ᱠᱚ ᱡᱩᱫᱤ ᱱᱚᱰᱮ ᱜᱟᱞᱚᱪ ᱠᱚ ᱥᱟᱱᱟ ᱠᱚᱣᱟ, ᱡᱟᱦᱟᱱᱟᱜ ᱠᱳᱱᱳ ᱚᱱᱩᱥᱴᱷᱟᱱ ᱪᱷᱳᱴᱳ ᱠᱷᱟᱴᱳ ᱡᱩᱫᱤ ᱠᱚᱨᱟᱣ ᱥᱟᱱᱟ ᱠᱚᱣᱟ, ᱛᱟᱦᱚᱞᱮ ᱩᱱᱠᱩ ᱞᱟᱹᱜᱤᱫ ᱛᱮᱦᱚᱸ ᱱᱚᱣᱟ ᱠᱚᱢᱤᱭᱩᱱᱤᱴᱤ ᱦᱚᱞ ᱞᱮ ᱯᱨᱳᱵᱷᱟᱭᱤᱰ ᱫᱟᱲᱮᱭᱟᱜᱼᱟ᱾ ᱟᱪᱪᱷᱟ᱾ ᱟᱨ ᱡᱟᱦᱟᱸ ᱜᱮᱥᱴ ᱨᱩᱢ ᱞᱮ ᱡᱩᱛ ᱟᱠᱟᱫᱟ, ᱚᱱᱟ ᱨᱮᱫᱚ ᱡᱩᱫᱤ ᱟᱹᱫᱤᱵᱟᱹᱥᱤ ᱠᱚ ᱡᱟᱦᱟᱸ ᱛᱤᱥᱚᱜ ᱪᱤᱠᱤᱛᱥᱟ ᱠᱷᱮᱛᱨᱮ ᱠᱤᱢᱵᱟ ᱯᱟᱲᱦᱟᱣ ᱥᱩᱱᱟ ᱠᱷᱮᱛᱨᱮ ᱮᱴᱠᱮᱴᱚᱬᱮ ᱨᱮᱠᱚ ᱯᱟᱲᱟᱣ ᱞᱮᱱᱠᱷᱟᱱ, ᱩᱱᱠᱩ ᱞᱟᱹᱜᱤᱫ ᱛᱮᱦᱚᱸ ᱫᱩᱠ ᱵᱤᱯᱚᱫ ᱠᱚᱨᱮ ᱞᱮ ᱯᱨᱳᱵᱷᱟᱭᱤᱰ ᱫᱟᱲᱮᱭᱟᱜᱼᱟ᱾ ᱢᱟᱱᱮ ᱚᱱᱟ ᱫᱚ ᱠᱚᱢᱯᱟᱨᱮᱴᱤᱵᱷᱞᱤ ᱠᱚᱢ ᱯᱩᱭᱥᱟᱹ ᱛᱮ? ᱦᱮᱸ, ᱠᱚᱢ ᱯᱚᱭᱥᱟ ᱛᱮ᱾ ᱦᱮᱸ, ᱢᱤᱫᱴᱮᱱ ᱠᱨᱟᱭᱴᱮᱨᱤᱭᱟ ᱫᱚ ᱦᱩᱭᱩᱜ ᱠᱟᱱᱟ ᱟᱹᱫᱤᱵᱟᱹᱥᱤ ᱦᱩᱭ ᱞᱟᱜᱮᱭᱟᱭ᱾ ᱟᱹᱫᱤᱵᱟᱹᱥᱤ ᱦᱩᱭ ᱞᱟᱜᱮᱭᱟᱭ᱾ ᱟᱪᱪᱷᱟ, ᱱᱚᱣᱟ ᱯᱷᱞᱮᱴ ᱨᱮ ᱥᱩᱫᱷᱩ ᱠᱤ ᱯᱚᱥᱪᱤᱢ ᱵᱚᱝᱜᱚ ᱨᱮᱱ ᱟᱹᱫᱤᱵᱟᱹᱥᱤ ᱢᱮᱱᱟᱜ ᱯᱮᱭᱟ ᱥᱮ ᱟᱨᱚ ᱮᱴᱟᱜ ᱥᱴᱮᱴ ᱠᱚᱨᱮᱱ ᱢᱮᱱᱟᱜ ᱯᱮᱭᱟ? ᱵᱟᱝ, ᱮᱠᱮᱱ ᱯᱚᱥᱪᱤᱢ ᱵᱚᱝᱜᱚ ᱨᱮᱱ ᱫᱚ ᱵᱟᱝ, ᱦᱟᱱᱛᱮ ᱡᱷᱟᱲᱠᱷᱚᱸᱰ ᱨᱮᱱ ᱦᱚᱸ ᱢᱮᱱᱟᱜ ᱠᱚᱣᱟ, ᱩᱲᱤᱥᱥᱟ ᱨᱮᱱ ᱦᱚᱸ ᱢᱮᱱᱟᱜ ᱠᱚᱣᱟ᱾ ᱱᱚᱣᱟ ᱯᱚᱥᱪᱤᱢ ᱵᱚᱝᱜᱚ ᱨᱮᱱ ᱫᱚ ᱥᱟᱱᱟᱢ ᱰᱤᱥᱴᱨᱤᱠᱴ ᱨᱮᱱ ᱜᱮ ᱦᱮᱱᱟᱜ ᱠᱚᱣᱟ᱾ ᱢᱟᱱᱮ ᱛᱟᱢᱟᱢ ᱟᱹᱫᱤᱵᱟᱹᱥᱤ, ᱥᱟᱱᱛᱟᱞ, ᱢᱩᱱᱰᱟᱹ, ᱩᱨᱟᱸᱣ, ᱵᱷᱩᱢᱤᱡᱽ᱾ ᱩᱨᱟᱸᱣ, ᱵᱷᱩᱢᱤᱡᱽ᱾ ᱦᱮᱸ, ᱵᱮᱫᱤᱭᱟ᱾ ᱦᱮᱸ, ᱵᱮᱫᱤᱭᱟ ᱦᱚᱸ ᱢᱮᱱᱟᱜ ᱠᱚᱣᱟ᱾ ᱦᱮᱸ᱾ ᱡᱟᱠ, ᱟᱯᱮᱭᱟᱜ ᱱᱚᱣᱟ ᱩᱫᱽᱫᱳᱜᱽ ᱤᱧ ᱢᱚᱱᱮ ᱦᱩᱭᱩᱜ ᱠᱟᱱ ᱛᱤᱧᱟᱹ, ᱥᱩᱫᱷᱩ ᱯᱚᱥᱪᱤᱢ ᱵᱚᱝᱜᱚ ᱫᱚ ᱵᱟᱝ, ᱥᱩᱫᱷᱩ ᱵᱷᱟᱨᱚᱛ ᱵᱚᱨᱥᱚ ᱫᱚ ᱵᱟᱝ, ᱱᱚᱝᱠᱟ ᱢᱚᱱᱮ ᱦᱚᱭ ᱱᱚᱣᱟ ᱣᱟᱨᱞᱰ ᱨᱮᱱᱟᱜ ᱢᱤᱫᱴᱮᱱ ᱨᱤᱢᱟᱨᱠᱮᱵᱚᱞ ᱠᱟᱹᱢᱤ ᱠᱟᱱ ᱛᱟᱵᱚᱱᱟ, ᱡᱮ ᱱᱚᱣᱟ ᱢᱮᱜᱟ ᱥᱤᱴᱤ ᱥᱩᱨ ᱥᱟᱵᱟᱨᱵᱟᱱ ᱮᱨᱤᱭᱟ ᱨᱮ ᱱᱚᱝᱠᱟᱱ ᱢᱤᱫᱴᱮᱱ 26ᱴᱤ ᱯᱚᱨᱤᱵᱟᱨ ᱢᱤᱫ ᱥᱟᱝᱛᱮ ᱢᱤᱫ ᱪᱷᱟᱫᱽ ᱞᱟᱛᱟᱨ ᱨᱮ ᱢᱮᱱᱟᱜ ᱯᱮᱭᱟ, ᱥᱳᱥᱟᱭᱴᱤ ᱵᱮᱱᱟᱣ ᱠᱟᱛᱮ᱾ ᱟᱨ ᱱᱚᱣᱟ ᱫᱚ ᱢᱤᱫᱴᱮᱱ ᱨᱤᱢᱟᱨᱠᱮᱵᱚᱞ ᱠᱟᱛᱷᱟ ᱠᱟᱱ ᱜᱮᱭᱟ, ᱢᱟᱭᱤᱞᱥᱴᱳᱱ ᱠᱟᱱ ᱜᱮᱭᱟ, ᱤᱧᱟᱹᱜ ᱩᱭᱦᱟᱹᱨ ᱫᱚᱭ ᱞᱟᱹᱭᱟ᱾ ᱚᱱᱟ ᱥᱟᱶᱛᱮ ᱟᱨᱦᱚᱸᱧ ᱞᱟᱹᱭᱟ, ᱡᱟᱦᱟᱸᱭ ᱠᱚ ᱱᱚᱣᱟ ᱥᱚᱢᱚᱭ ᱵᱟ ᱱᱚᱣᱟ ᱥᱚᱢᱚᱭ ᱨᱮ ᱟᱯᱮ ᱯᱮ ᱱᱚᱣᱟ ᱯᱮ ᱧᱮᱞᱟ, ᱟᱸᱡᱚᱢᱟᱯᱮ, ᱥᱟᱱᱟᱢ ᱠᱚᱴᱷᱮᱱ ᱵᱟᱲᱟᱭ ᱞᱟᱹᱜᱤᱫ, ᱯᱟᱥᱱᱟᱣ ᱞᱟᱹᱜᱤᱫ ᱤᱧ ᱞᱟᱹᱭᱟ ᱡᱮ ᱱᱚᱰᱮ ᱡᱟᱦᱟᱸ ᱠᱚᱢᱤᱭᱩᱱᱤᱴᱤ ᱦᱚᱞ ᱢᱮᱱᱟᱜᱼᱟ, ᱥᱟᱶᱛᱮ ᱜᱮᱥᱴ ᱦᱟᱣᱩᱥ, ᱡᱟᱦᱟᱸᱭ ᱜᱮ ᱪᱟᱹᱠᱨᱤ ᱵᱟ ᱦᱚᱥᱯᱤᱴᱟᱞ ᱚᱛᱷᱚᱵᱟ ᱚᱯᱷᱤᱥᱤᱭᱟᱞ ᱠᱟᱹᱢᱤ ᱠᱟᱡᱽ ᱠᱚᱨᱮ ᱡᱩᱫᱤ ᱫᱮᱦᱟᱛ ᱠᱷᱚᱱ ᱱᱚᱣᱟ ᱠᱟᱞᱠᱟᱛᱟ ᱥᱚᱦᱚᱨ ᱨᱮᱵᱚᱱ ᱦᱤᱡᱩᱜᱼᱟ, ᱱᱚᱰᱮ ᱞᱟᱦᱟ ᱛᱮᱯᱮ ᱡᱳᱜᱟᱡᱳᱜᱽ ᱛᱟᱵᱚᱱᱟ, ᱛᱟᱦᱚᱞᱮ ᱛᱟᱦᱮᱸ ᱨᱮᱱᱟᱜ, ᱠᱚᱢ ᱯᱩᱭᱥᱟᱹ ᱛᱟᱦᱮᱸ ᱨᱮᱱᱟᱜ ᱵᱮᱵᱚᱥᱛᱷᱟ, ᱚᱱᱟ ᱥᱟᱶᱛᱮ ᱡᱟᱦᱟᱱᱟᱜ ᱜᱮ ᱥᱮᱢᱤᱱᱟᱨ, ᱡᱟᱦᱟᱱᱟᱜ ᱜᱮ ᱜᱟᱞᱚᱪ, ᱫᱩᱲᱩᱵ ᱛᱤᱸᱜᱩᱱ ᱞᱟᱹᱜᱤᱫ ᱱᱚᱰᱮ ᱠᱚᱢᱤᱭᱩᱱᱤᱴᱤ ᱦᱚᱞ ᱢᱮᱱᱟᱜᱼᱟ᱾ ᱟᱵᱚ ᱟᱹᱫᱤᱵᱟᱹᱥᱤ ᱠᱚ ᱞᱟᱹᱜᱤᱫ ᱠᱳᱞᱠᱟᱛᱟ ᱥᱩᱨ ᱦᱟᱣᱲᱟ ᱡᱟᱯᱟᱜ, ᱥᱟᱸᱛᱨᱟᱜᱟᱪᱷᱤ ᱡᱟᱯᱟᱜ ᱨᱮ ᱟᱹᱰᱤ ᱢᱚᱡᱽ ᱠᱚᱢᱤᱭᱩᱱᱤᱠᱮᱥᱚᱱ, ᱟᱹᱰᱤ ᱢᱚᱡᱽ ᱱᱚᱰᱮᱱᱟᱜ ᱢᱚᱦᱚᱞ, ᱮᱵᱚᱝ ᱱᱩᱠᱩᱣᱟᱜ ᱜᱚᱲᱚ, ᱱᱩᱠᱩᱣᱟᱜ ᱫᱩᱞᱟᱹᱲ ᱟᱯᱮ ᱦᱟᱛᱟᱣ ᱛᱟᱵᱚ ᱯᱮ, ᱱᱚᱣᱟ ᱯᱷᱟᱭᱫᱟ ᱩᱴᱷᱟᱹᱣ ᱯᱮ ᱡᱮ ᱠᱳᱱᱳ ᱨᱚᱠᱚᱢ ᱰᱷᱮᱨ ᱯᱩᱭᱥᱟᱹ ᱛᱮ ᱦᱳᱴᱮᱞ ᱨᱮ ᱛᱟᱦᱮᱸ ᱨᱮᱱᱟᱜ ᱫᱚ ᱞᱟᱹᱠᱛᱤ ᱵᱟᱹᱱᱩᱜ ᱟᱱᱟ᱾ ᱟᱨ ᱡᱟᱦᱟᱸᱭ ᱠᱚᱣᱟᱜ ᱱᱚᱣᱟ ᱥᱟᱸᱫᱮᱥ ᱵᱟᱝ ᱦᱮᱡ ᱥᱮᱴᱮᱨ ᱟᱠᱟᱱᱟ, ᱱᱚᱣᱟ ᱥᱟᱸᱫᱮᱥ ᱫᱤᱥᱚᱢ ᱫᱤᱥᱚᱢ ᱪᱷᱩᱲᱭᱟᱹᱜ ᱢᱟ, ᱱᱚᱣᱟ ᱞᱟᱹᱭ ᱠᱟᱛᱮᱫ ᱱᱚᱣᱟ ᱥᱳᱥᱟᱭᱴᱤ ᱨᱮᱱ ᱥᱟᱱᱟᱢ ᱠᱚᱨᱢᱚᱠᱚᱨᱛᱟ ᱠᱚ ᱟᱨ ᱯᱚᱨᱤᱵᱟᱨ ᱠᱚ ᱤᱧ ᱵᱳᱭᱫᱚᱱᱟᱛᱷ ᱦᱮᱢᱵᱨᱚᱢ, ᱥᱟᱸᱛᱨᱟᱜᱟᱪᱷᱤ ᱦᱟᱣᱲᱟ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨᱤᱧ ᱪᱟᱞ ᱟᱠᱚ ᱠᱟᱱᱟ᱾ ᱡᱚᱦᱟᱨ ᱜᱮ᱾